ᱛᱟᱢᱤᱞᱱᱟᱲᱩ, ᱦᱤᱢᱟᱪᱚᱞ ᱯᱨᱚᱫᱮᱥ ᱟᱨ ᱩᱛᱛᱚᱨᱟᱠᱷᱚᱸᱰ ᱨᱮᱱ ᱢᱩᱠᱷᱭᱟᱹ ᱢᱚᱱᱛᱨᱤ ᱠᱚ ᱥᱟᱶ ᱴᱮᱞᱤᱯᱷᱳᱱ ᱛᱮ ᱨᱚᱯᱚᱲ ᱮᱱᱟ᱾ ᱛᱟᱢᱤᱞᱱᱟᱲᱩ ᱨᱮᱱ ᱢᱩᱠᱷᱭᱟᱹ ᱢᱚᱱᱛᱨᱤ ᱤ ᱯᱟᱞᱟᱱᱤᱥᱟᱢᱤ ᱯᱚᱱᱚᱛ ᱨᱮᱭᱟᱜ ᱠᱳᱨᱳᱱᱟ ᱯᱚᱨᱤᱥᱛᱷᱤᱛᱤ ᱢᱟᱨᱟᱝ ᱢᱚᱱᱛᱨᱤ ᱵᱟᱰᱟᱭ ᱦᱚᱪᱚ ᱠᱮᱫᱮᱭᱟ᱾ ᱚᱱᱛᱮ ᱚᱥᱚᱢ ᱨᱮᱱ ᱢᱩᱠᱷᱭᱟᱹ ᱢᱚᱱᱛᱨᱤ ᱢᱟᱱᱚᱛᱟᱱ ᱥᱚᱨᱵᱟᱱᱚᱱᱫᱚ ᱥᱳᱱᱳᱣᱟᱞ ᱯᱚᱱᱚᱛ ᱨᱮᱭᱟᱜ ᱵᱟᱱ ᱚᱵᱚᱥᱛᱷᱟ, ᱠᱳᱵᱷᱤᱰ-19 ᱟᱨ ᱵᱟᱜᱽᱡᱟᱱ ᱥᱩᱱᱩᱢ ᱠᱩᱸᱭ ᱨᱮ ᱥᱮᱸᱜᱮᱞ ᱡᱩᱸᱰᱤ ᱤᱫᱤ ᱠᱟᱛᱮ ᱵᱟᱰᱟᱭ ᱦᱚᱪᱚ ᱟᱠᱟᱫᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱷᱚᱭᱚᱝᱠᱚᱨ ᱵᱟᱱ ᱛᱮ ᱠᱷᱚᱛᱤ ᱟᱠᱟᱱ ᱚᱥᱚᱢ ᱯᱚᱱᱚᱛ ᱡᱷᱚᱛᱚᱢ ᱞᱮᱠᱟᱱ ᱜᱚᱲᱚ ᱥᱚᱯᱚᱦᱚᱫ ᱟᱥᱣᱟᱥ ᱮ ᱮᱢ ᱟᱠᱟᱣᱟᱫᱮᱭᱟ᱾ ᱦᱟᱭᱫᱨᱟᱵᱟᱫᱽ ᱨᱮ ᱦᱮᱱᱟᱜ ᱵᱷᱟᱨᱚᱛ ᱵᱟᱭᱳᱴᱮᱠ ᱦᱚᱛᱮᱛᱮ ᱛᱮᱭᱟᱨ ᱱᱳᱵᱷᱮᱞ ᱠᱳᱨᱳᱱᱟ ᱵᱷᱟᱭᱨᱟᱥ ᱡᱟᱸᱜᱮ ᱫᱟᱨᱟᱢ ᱵᱷᱮᱠᱥᱤᱱ ᱠᱳᱵᱷᱟᱠᱥᱤᱱ ᱢᱟᱱᱣᱟ ᱦᱚᱲᱢᱚ ᱨᱮ ᱵᱤᱰᱟᱹᱣ ᱥᱮ ᱯᱚᱨᱤᱠᱠᱷᱟ ᱤᱫᱤ ᱠᱟᱛᱮ ᱮᱢᱥ ᱮ ᱨᱮᱵᱮᱱ ᱟᱠᱟᱱᱟ᱾ Indian Council of Medical Research, ICMR, ᱯᱩᱭᱞᱩ ᱟᱨ ᱫᱚᱥᱟᱨ ᱦᱟᱹᱴᱤᱧ ᱵᱤᱰᱟᱹᱣ ᱞᱟᱹᱜᱤᱫ ᱫᱤᱞᱞᱤ ᱨᱮᱭᱟᱜ ᱮᱢᱥ ᱥᱟᱶᱛᱮ 12 ᱜᱚᱴᱟᱝ ᱴᱷᱟᱶ ᱮ ᱵᱟᱪᱷᱟᱣ ᱟᱠᱟᱫᱼᱟ᱾ 375 ᱡᱚᱱᱟ ᱥᱮᱪᱪᱷᱟᱥᱮᱵᱤᱭᱟᱜ ᱦᱚᱲᱢᱚ ᱨᱮ ᱚᱱᱟ ᱨᱟᱱ ᱫᱚ ᱯᱚᱨᱤᱠᱠᱷᱟᱜᱼᱟ᱾ 18 ᱠᱷᱚᱱ 55 ᱵᱚᱪᱷᱚᱨ ᱩᱢᱮᱨᱟᱱ ᱱᱟᱯᱟᱭ ᱦᱚᱲᱢᱚ ᱛᱤ ᱡᱟᱸᱜᱟ ᱡᱟᱦᱟᱸᱭ ᱱᱤᱛ ᱦᱟᱹᱵᱤᱡ ᱛᱮ ᱠᱳᱨᱳᱱᱟ ᱨᱮ ᱵᱟᱭ ᱯᱟᱲᱟᱣ ᱟᱠᱟᱱᱟ, ᱩᱱᱠᱩ ᱜᱮ ᱚᱱᱟ ᱨᱟᱱ ᱵᱤᱰᱟᱹᱣ ᱨᱮ ᱫᱟᱣ ᱠᱚ ᱧᱟᱢᱟ᱾ ᱢᱮᱱ ᱛᱚᱨᱟ ᱞᱮᱠ ᱠᱟᱱᱟ, ᱫᱟᱨᱟᱠᱟᱱ ᱥᱟᱹᱨᱫᱤ ᱢᱟᱦᱟ ᱵᱷᱤᱛᱨᱤ ᱨᱮᱜᱮ ᱚᱱᱟ ᱵᱷᱮᱠᱥᱤᱱ ᱫᱚ ᱢᱟᱱᱣᱟ ᱦᱚᱲᱢᱚ ᱨᱮ ᱯᱚᱨᱤᱠᱠᱷᱟᱜᱼᱟ᱾ ᱫᱤᱥᱚᱢ ᱨᱮ ᱫᱤᱱᱟᱹᱢ ᱜᱮ ᱠᱳᱨᱳᱱᱟ ᱟᱡᱟᱨ ᱪᱷᱟᱲᱟᱣ ᱨᱮᱭᱟᱜ ᱨᱮᱠᱚᱨᱰ᱾ ᱯᱟᱨᱚᱢᱮᱱ ᱢᱤᱫ ᱢᱟᱦᱟ ᱨᱮ ᱟᱨᱦᱚᱸ 40,425 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱟᱨᱚᱢᱮᱱ ᱢᱤᱫ ᱢᱟᱦᱟ ᱨᱮ 22,665 ᱡᱚᱱᱟ ᱠᱚ ᱯᱷᱟᱹᱨᱭᱟᱹ ᱟᱠᱟᱱᱟ᱾ ᱟᱨ ᱢᱤᱫ ᱢᱟᱦᱟ ᱨᱮ 681 ᱡᱚᱱᱟ ᱠᱚ ᱜᱚᱡ ᱟᱠᱟᱱᱟ᱾ ᱱᱩᱠᱩ ᱦᱟᱞᱚ ᱫᱤᱥᱚᱢ ᱨᱮ ᱜᱚᱡ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 27,407 ᱨᱮ ᱛᱤᱭᱩᱜ ᱮᱱᱟ᱾ ᱢᱮᱱ ᱛᱚᱨᱟ ᱞᱮᱠ ᱠᱟᱱᱟ, ᱫᱤᱥᱚᱢ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱫᱚ 11,18,043 ᱨᱮ ᱛᱤᱭᱩᱜ ᱮᱱᱟ᱾ ᱯᱚᱱᱚᱛ ᱨᱮ ᱱᱮ ᱵᱮᱛᱟᱨ ᱠᱷᱚᱱ ᱫᱚ ᱦᱟᱯᱛᱟ ᱨᱮ ᱵᱟᱨᱥᱤᱧ ᱯᱩᱨᱟᱹ ᱞᱚᱠᱰᱟᱣᱩᱱ ᱤᱫᱤ ᱠᱟᱛᱮ ᱥᱟᱭᱵᱚᱥᱛᱚ ᱟᱠᱟᱱᱟ᱾ ᱛᱚᱸᱜᱮ ᱦᱟᱯᱛᱟ ᱨᱮ ᱜᱩᱨᱩᱵᱟᱨ ᱟᱨ ᱥᱚᱱᱤᱵᱟᱨ ᱦᱤᱞᱚᱜ ᱯᱚᱱᱚᱛ ᱡᱟᱠᱟᱛ ᱨᱮ ᱞᱚᱠᱰᱟᱣᱩᱱ ᱠᱟᱹᱢᱤ ᱨᱮ ᱡᱚᱣᱟᱣᱜᱼᱟ᱾ ᱛᱟᱭᱚᱢ ᱦᱟᱯᱛᱟ ᱨᱮ ᱵᱩᱫᱷᱵᱟᱨ ᱦᱤᱞᱚᱜ ᱞᱚᱠᱰᱟᱣᱩᱱ ᱴᱷᱟᱲᱚ ᱟᱠᱟᱱᱟ᱾ ᱛᱚᱵᱮ ᱫᱟᱨᱟᱠᱟᱱ ᱥᱳᱢᱵᱟᱨ ᱱᱚᱣᱟ ᱱᱤᱭᱟᱹ ᱪᱩᱲᱟᱹᱣᱱᱟ ᱢᱟᱦᱟ ᱢᱟᱹᱦᱤᱛ ᱥᱚᱫᱚᱨᱚᱜᱼᱟ᱾ ᱫᱟᱨᱟᱠᱟᱱ ᱟᱜᱚᱥᱴ ᱪᱟᱸᱫᱚ ᱯᱩᱨᱟᱹ ᱜᱮ ᱞᱚᱠᱰᱟᱣᱩᱱ ᱪᱟᱞᱟᱜᱼᱟ ᱢᱮᱱᱛᱮ ᱥᱚᱨᱟᱥᱴᱨᱚ ᱥᱚᱪᱤᱵᱽ ᱮ ᱢᱮᱱ ᱟᱠᱟᱫᱼᱟ᱾ ᱥᱚᱨᱟᱥᱴᱨᱚ ᱥᱚᱪᱤᱵᱽ ᱢᱟᱱᱚᱛᱟᱱ ᱟᱞᱟᱯᱚᱱ ᱵᱚᱱᱫᱳᱯᱟᱫᱽᱫᱷᱟᱭ ᱛᱮᱦᱮᱧ ᱱᱚᱵᱟᱱᱱᱚ ᱨᱮ ᱠᱷᱚᱵᱚᱨᱤᱭᱟᱹ ᱠᱚᱴᱷᱮᱱ ᱱᱚᱣᱟᱭ ᱥᱚᱫᱚᱨ ᱟᱠᱟᱫᱼᱟ᱾ ᱱᱚᱣᱟ ᱯᱚᱱᱚᱛ ᱨᱮ ᱱᱟᱣᱟ ᱠᱟᱨᱛᱮ ᱟᱨᱦᱚᱸ 2278 ᱡᱚᱱᱟ ᱱᱚᱵᱷᱮᱞ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱱᱩᱠᱩ ᱦᱟᱞᱚ ᱱᱚᱣᱟ ᱯᱚᱱᱚᱛ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 42,487 ᱦᱩᱭ ᱮᱱᱟ᱾ ᱦᱚᱱᱛᱮ ᱦᱚᱞᱟ ᱟᱨᱦᱚᱸ 36 ᱡᱚᱱᱟ ᱜᱚᱡ ᱮᱱᱛᱮ ᱜᱚᱡ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 1112 ᱡᱚᱱᱟ ᱛᱤᱭᱩᱜ ᱮᱱᱟ᱾ ᱱᱤᱛ ᱦᱟᱹᱵᱤᱡ ᱛᱮ ᱱᱚᱣᱟ ᱯᱚᱱᱚᱛ ᱨᱮ ᱡᱷᱚᱛᱚᱢ ᱨᱮ 24,883 ᱡᱚᱱᱟ ᱨᱩᱜᱤ ᱠᱚ ᱯᱷᱟᱹᱨᱭᱟᱹ ᱟᱠᱟᱱᱟ᱾ ᱚᱱᱛᱮ ᱡᱮᱞᱟ ᱠᱚᱨᱮ ᱦᱚᱸ ᱫᱤᱱᱟᱹᱢ ᱦᱤᱞᱚᱜ ᱠᱳᱨᱳᱱᱟ ᱨᱮ ᱯᱟᱲᱟᱣ ᱠᱟᱱ ᱠᱚᱣᱟᱜ ᱞᱮᱠᱷᱟ ᱵᱟᱲᱦᱟᱣ ᱠᱟᱱᱟ᱾ ᱢᱟᱞᱫᱟ ᱡᱮᱞᱟ ᱨᱮ ᱦᱚᱞᱟ ᱟᱨᱦᱚᱸ 62 ᱡᱚᱱᱟ, ᱡᱚᱞᱯᱟᱭᱜᱩᱲᱤ ᱨᱮ ᱱᱟᱣᱟ ᱠᱟᱨᱛᱮ ᱟᱨᱦᱚᱸ 71 ᱡᱚᱱᱟ, ᱫᱟᱨᱡᱤᱞᱤᱝ ᱡᱮᱞᱟ ᱨᱮᱦᱚᱸ ᱦᱚᱞᱟ ᱱᱟᱣᱟ ᱠᱟᱨᱛᱮ 33 ᱡᱚᱱᱟ, ᱯᱩᱪᱷᱤᱢ ᱢᱮᱫᱤᱱᱯᱩᱨ ᱡᱮᱞᱟ ᱨᱮ ᱦᱚᱞᱟ ᱟᱨᱦᱚᱸ ᱱᱟᱣᱟ ᱠᱟᱨᱛᱮ 43 ᱡᱚᱱᱟ, ᱯᱩᱨᱩᱵ ᱵᱚᱨᱫᱷᱚᱢᱟᱱ ᱡᱮᱞᱟ ᱨᱮᱦᱚᱸ ᱦᱚᱞᱟ ᱱᱟᱣᱟ ᱠᱟᱨᱛᱮ 25 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱩᱨᱩᱞᱤᱭᱟ ᱡᱮᱞᱟ ᱨᱮᱦᱚᱸ ᱦᱚᱞᱟ ᱵᱟᱨ ᱡᱚᱱᱟ ᱠᱳᱨᱳᱱᱟ ᱟᱡᱟᱨ ᱨᱮᱠᱤᱱ ᱯᱟᱲᱟᱣ ᱟᱠᱟᱱᱟ᱾ ᱡᱩᱫᱟᱹ ᱡᱩᱫᱟᱹ ᱡᱮᱞᱟ ᱨᱮ ᱠᱳᱨᱳᱱᱟ ᱟᱡᱟᱨ ᱵᱟᱹᱲᱛᱤ ᱤᱫᱤᱜ ᱠᱟᱱᱛᱮ ᱯᱚᱨᱤᱥᱛᱷᱤᱛᱤ ᱥᱟᱢᱵᱲᱟᱣ ᱫᱤᱥᱟᱹ ᱞᱚᱠᱰᱟᱣᱩᱱ ᱡᱟᱹᱨᱤᱜ ᱠᱟᱱᱟ᱾ ᱩᱛᱛᱚᱨ ᱫᱤᱱᱟᱡᱽᱯᱩᱨ ᱡᱮᱞᱟ ᱨᱮ ᱦᱮᱱᱟᱜ ᱨᱟᱭᱜᱚᱸᱡᱽ, ᱰᱟᱞᱠᱷᱳᱞᱟ, ᱤᱥᱞᱟᱢᱯᱩᱨ ᱟᱨ ᱠᱟᱞᱤᱭᱟᱜᱚᱸᱡᱽ ᱯᱳᱣᱨᱚᱥᱚᱵᱷᱟ ᱨᱮ ᱛᱚᱸᱜᱮ ᱪᱟᱸᱫᱚ ᱫᱟᱨᱟᱠᱟᱱ 26 ᱢᱟᱹᱦᱤᱛ ᱦᱟᱹᱵᱤᱡ ᱞᱚᱠᱰᱟᱣᱩᱱ ᱨᱮᱭᱟᱜ ᱢᱮᱭᱟᱫ ᱵᱟᱲᱦᱟᱣ ᱟᱠᱟᱱᱟ᱾ ᱢᱟᱞᱫᱟ ᱡᱮᱞᱟ ᱨᱮ ᱦᱮᱱᱟᱜ ᱤᱝᱞᱤᱥ ᱵᱟᱡᱟᱨ ᱨᱮ ᱪᱟᱹᱞᱩ ᱞᱚᱠᱰᱟᱣᱩᱱ ᱨᱮᱭᱟᱜ ᱢᱮᱭᱟᱫ ᱜᱟᱯᱟ ᱦᱟᱹᱵᱤᱡ ᱵᱟᱲᱦᱟᱣ ᱟᱠᱟᱱᱟ᱾ ᱯᱩᱨᱩᱵ ᱵᱚᱨᱫᱷᱚᱢᱟᱱ ᱡᱮᱞᱟ ᱠᱟᱴᱣᱟ ᱨᱮ ᱛᱚᱸᱜᱮ ᱡᱩᱞᱟᱭ ᱪᱟᱸᱫᱚ ᱢᱩᱪᱟᱹᱫ ᱦᱟᱹᱵᱤᱡ ᱵᱟᱨᱟᱵᱟᱨᱤ ᱞᱚᱠᱰᱟᱣᱩᱱ ᱡᱟᱹᱨᱤ ᱛᱟᱦᱮᱱᱟ᱾ ᱡᱮᱜᱮᱛ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 1,46,42,861 ᱨᱮ ᱛᱤᱭᱩᱜ ᱟᱠᱟᱱᱟ᱾ ᱩᱱᱠᱩ ᱢᱩᱫᱽᱨᱮ 6,08,911 ᱡᱚᱱᱟ ᱠᱚ ᱜᱚᱡ ᱟᱠᱟᱱᱟ᱾ 87,35,298 ᱡᱚᱱᱟ ᱱᱚᱣᱟ ᱟᱡᱟᱨ ᱠᱷᱚᱱ ᱠᱚ ᱯᱷᱟᱹᱨᱭᱟᱹ ᱟᱠᱟᱱᱟ᱾ ᱞᱟᱹᱭ ᱛᱚᱨᱟ ᱞᱮᱠ ᱠᱟᱱᱟ, ᱢᱟᱨᱠᱤᱱ ᱢᱩᱞᱩᱠ ᱨᱮ 39 ᱞᱟᱠᱷ ᱢᱟᱱᱣᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱫᱤᱥᱚᱢ ᱨᱮ ᱛᱚᱸᱜᱮ ᱡᱟᱨᱜᱮ ᱡᱟᱹᱯᱩᱫ ᱢᱩᱨᱥᱩᱢ ᱨᱮ ᱱᱤᱛ ᱦᱟᱹᱵᱤᱡ ᱛᱮ ᱥᱟᱹᱵᱤᱠ ᱠᱷᱚᱱ 6 ᱥᱟᱭᱦᱤᱸᱥ ᱵᱟᱹᱲᱛᱤ ᱡᱟᱹᱲᱤ ᱦᱩᱭ ᱟᱠᱟᱱᱟ ᱢᱮᱱᱛᱮ ᱦᱚᱭ ᱦᱤᱸᱥᱤᱫ ᱫᱚᱯᱛᱚᱨ ᱮ ᱢᱮᱱᱮᱫᱼᱟ᱾ ᱛᱚᱵᱮ ᱫᱤᱥᱚᱢ ᱨᱮᱭᱟᱜ ᱩᱛᱛᱚᱨ ᱯᱚᱪᱷᱤᱢ ᱱᱟᱠᱷᱟ ᱨᱮᱫᱚ ᱥᱟᱹᱵᱤᱠ ᱠᱷᱚᱱ 19 ᱥᱟᱭᱦᱤᱸᱥ ᱠᱚᱢ ᱮ ᱡᱟᱹᱲᱤ ᱟᱠᱟᱫᱼᱟ᱾ ᱚᱱᱛᱮ ᱚᱥᱚᱢ ᱨᱮᱭᱟᱜ ᱵᱟᱱ ᱚᱵᱚᱥᱛᱷᱟ ᱫᱚ ᱵᱷᱚᱭᱚᱝᱠᱟᱨ ᱜᱮ ᱦᱮᱱᱟᱜᱼᱟ᱾ ᱵᱨᱚᱦᱢᱚᱯᱩᱛᱨᱚ ᱥᱟᱶᱛᱮ ᱮᱴᱟᱜ ᱱᱟᱹᱭ ᱠᱚ ᱨᱮᱭᱟᱜ ᱵᱟᱱ ᱫᱟᱜ ᱵᱟᱲᱦᱟᱣ ᱟᱠᱟ ᱜᱮ ᱦᱮᱱᱟᱜᱼᱟ᱾ ᱯᱚᱱᱚᱛ ᱨᱮᱭᱟᱜ 26 ᱜᱚᱴᱟᱝ ᱡᱮᱞᱟ ᱵᱟᱱ ᱫᱟᱜ ᱛᱮ ᱰᱩᱵᱩᱡ ᱟᱠᱟᱱᱟ᱾ ᱱᱚᱣᱟ ᱯᱚᱱᱚᱛ ᱨᱮ ᱪᱮᱴᱮᱨ ᱧᱩᱨᱛᱮ ᱯᱮ ᱛᱤᱨᱞᱟᱹ ᱠᱚ ᱜᱚᱡ ᱟᱠᱟᱱᱟ᱾ ᱵᱤᱨᱵᱷᱩᱢ ᱡᱮᱞᱟ ᱨᱟᱢᱯᱩᱨᱦᱟᱴ ᱛᱷᱟᱱᱟ ᱥᱟᱞᱛᱚᱞᱟ ᱟᱛᱳ ᱨᱮ ᱠᱷᱮᱛ ᱨᱮ ᱠᱟᱹᱢᱤ ᱠᱷᱚᱱ ᱨᱩᱣᱟᱹᱲ ᱚᱠᱛᱮ ᱢᱚᱛᱤ ᱴᱩᱰᱩ ᱟᱨ ᱞᱚᱠᱷᱤ ᱢᱩᱨᱢᱩ ᱧᱩᱛᱩᱢᱟᱱ ᱵᱟᱨ ᱛᱤᱨᱞᱟᱹ ᱠᱤᱱ ᱜᱚᱡ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱟᱸᱡᱚᱢ ᱛᱟᱵᱚᱱ ᱯᱮ ᱱᱤᱞᱢᱚᱬᱤ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛ ᱟᱸᱡᱚᱢ ᱛᱟᱵᱚᱱ ᱯᱮ ᱦᱳᱲᱳ ᱜᱟᱹᱪᱷᱤ ᱡᱚᱛᱚᱱ ᱡᱚᱜᱟᱣ ᱵᱟᱵᱚᱫ ᱛᱮ ᱛᱷᱩᱛᱤ᱾ ᱛᱷᱩᱛᱤᱭᱮᱫᱟᱭ ᱨᱟᱢᱫᱟᱥ ᱢᱟᱱᱰᱤ᱾ ᱵᱟᱹᱲᱛᱤ ᱦᱩᱲᱩ ᱟᱨᱡᱟᱣ ᱨᱮ ᱚᱠᱟ ᱠᱚ ᱠᱟᱹᱢᱤ ᱫᱤᱥᱟᱹ ᱫᱚᱦᱚᱭ ᱞᱮᱠ ᱠᱟᱱᱟ? ᱱᱤᱛᱚᱜ ᱱᱚᱣᱟ ᱫᱤᱥᱚᱢ ᱫᱩᱱᱤᱭᱟᱹ ᱨᱮ ᱦᱚᱲ ᱠᱚᱣᱟᱜ ᱵᱟᱹᱲ ᱵᱚᱨᱠᱮᱛ ᱡᱟᱦᱟᱸ ᱞᱮᱠᱟ ᱵᱟᱹᱲᱛᱤ ᱤᱫᱤᱜ ᱠᱟᱱᱟ, ᱚᱛ ᱦᱟᱥᱟ ᱫᱚ ᱚᱱᱠᱟ ᱵᱟᱝ ᱵᱟᱲᱦᱟᱜ ᱠᱟᱱᱟ᱾ ᱵᱚᱨᱚᱝ ᱵᱚᱭᱦᱟ ᱵᱚᱭᱦᱟ ᱵᱮᱯᱮᱜᱟᱨ ᱦᱟᱹᱴᱤᱧ ᱦᱟᱯᱟᱴᱤᱧ ᱛᱮ ᱡᱟᱦᱟᱸ ᱠᱚ ᱛᱟᱦᱮᱸ ᱠᱟᱱᱟ, ᱚᱱᱟ ᱠᱚᱦᱚᱸ ᱛᱟᱦᱩᱸ ᱠᱩᱪᱤᱛ ᱤᱫᱤᱜ ᱠᱟᱱᱟ᱾ ᱥᱮᱫᱟᱭ ᱠᱟᱛᱷᱟ ᱥᱤ ᱪᱟᱹᱴᱤᱡ ᱟᱨ ᱦᱩᱭ ᱞᱟᱹᱴᱤᱡ ᱱᱟᱦᱟᱜ ᱫᱚ ᱟᱨ ᱵᱟᱝ ᱠᱷᱟᱴᱟᱜᱼᱟ᱾ ᱤᱱᱟᱹ ᱠᱚ ᱠᱩᱪᱤᱛ ᱚᱛ ᱦᱟᱥᱟ ᱨᱮᱜᱮ ᱵᱟᱹᱲᱛᱤ ᱦᱩᱲᱩ ᱟᱨᱡᱟᱣ ᱞᱟᱹᱜᱤᱫ ᱵᱚᱦᱚᱜ ᱠᱷᱟᱴᱟᱣ ᱦᱩᱭᱩᱜᱼᱟ᱾ ᱵᱟᱹᱲᱛᱤ ᱦᱩᱲᱩ ᱟᱨᱡᱟᱣ ᱞᱟᱹᱜᱤᱫ ᱞᱮᱱᱠᱷᱟᱱ ᱱᱟᱦᱟᱜ ᱵᱤᱫᱟᱹᱞ ᱦᱩᱲᱩ ᱪᱟᱥ ᱨᱮᱱᱟᱜ ᱵᱷᱟᱶᱚᱨ ᱵᱷᱟᱞᱮ ᱴᱷᱤᱠ ᱵᱟᱰᱟᱭ ᱦᱩᱭᱩᱜᱼᱟ᱾ ᱵᱟᱹᱲᱛᱤ ᱦᱩᱲᱩ ᱟᱨᱡᱟᱣ ᱨᱮᱱᱟᱜ ᱟᱥᱚᱞ ᱢᱟᱱᱛᱟᱨ ᱫᱚ ᱵᱷᱟᱹᱜᱤ ᱤᱛᱟᱹ᱾ ᱵᱷᱟᱹᱜᱤ ᱤᱛᱟᱹ ᱵᱷᱟᱹᱜᱤ ᱯᱷᱚᱞᱚᱱ᱾ ᱡᱟᱦᱟᱸ ᱤᱛᱟᱹ ᱨᱮᱫᱚ ᱯᱷᱚᱞᱚᱱ ᱮᱢᱚᱜ ᱨᱮᱱᱟᱜ ᱵᱟᱹᱲᱛᱤ ᱫᱟᱲᱮ, ᱥᱟᱶᱛᱮ ᱨᱳᱜᱽ ᱵᱤᱜᱷᱤᱱ ᱥᱟᱦᱟᱣ ᱫᱟᱲᱮ, ᱱᱤᱨᱳᱜᱽ ᱱᱤᱯᱷᱩᱴ ᱟᱨ ᱯᱷᱟᱨᱪᱟ ᱯᱷᱟᱹᱨᱪᱤ ᱡᱟᱝ, ᱚᱱᱟ ᱜᱮ ᱵᱷᱟᱹᱜᱤ ᱤᱛᱟᱹ ᱫᱚ᱾ ᱚᱱᱟ ᱵᱷᱟᱹᱜᱤ ᱤᱛᱟᱹ ᱜᱮ ᱵᱟᱹᱱᱤᱡ ᱠᱟᱛᱮᱫ ᱪᱟᱥ ᱠᱟᱹᱢᱤ ᱨᱮᱫᱚ ᱵᱮᱣᱦᱟᱨ ᱞᱮᱠ ᱠᱟᱱᱟ᱾ ᱵᱷᱟᱹᱜᱤ ᱤᱛᱟᱹ ᱦᱚᱸ ᱠᱤᱨᱤᱧ ᱠᱟᱛᱮᱫ ᱥᱳᱫᱷᱚᱱ ᱦᱩᱭᱩᱜᱼᱟ᱾ ᱥᱳᱫᱷᱚᱱ ᱞᱟᱹᱜᱤᱫ ᱛᱮ ᱠᱟᱨᱵᱟᱱᱰᱟᱡᱤᱱ, ᱠᱮᱯᱴᱟᱱ, ᱠᱮᱯᱴᱟᱥ, ᱴᱨᱟᱭᱠᱳᱰᱟᱨᱢᱟ ᱵᱷᱤᱨᱤᱰᱤ, ᱴᱨᱟᱭᱥᱟᱭᱠᱞᱟᱡᱚᱞ, ᱛᱷᱟᱭᱨᱟᱢ ᱮᱢᱟᱱ ᱧᱩᱛᱩᱢᱟᱱᱟᱜ ᱟᱭᱢᱟ ᱨᱟᱱ ᱵᱟᱡᱟᱨ ᱠᱷᱚᱱ ᱠᱤᱨᱤᱧ ᱛᱮ ᱧᱟᱢᱚᱜᱼᱟ᱾ ᱚᱱᱟ ᱠᱚ ᱨᱟᱱ ᱢᱩᱫᱽᱨᱮ ᱢᱤᱫᱴᱤᱱ ᱨᱟᱱ ᱠᱤᱨᱤᱧ ᱠᱟᱛᱮᱫ ᱥᱳᱫᱷᱚᱱ ᱞᱮᱠᱷᱟᱡ ᱜᱮ ᱜᱟᱱᱚᱜᱼᱟ᱾ ᱨᱚᱦᱚᱲ ᱨᱮ ᱛᱚᱞᱟᱭ ᱠᱷᱟᱱ ᱠᱮᱯᱴᱟᱱ ᱵᱟᱠᱷᱟᱡ ᱠᱮᱯᱴᱟᱥ ᱛᱮ ᱥᱳᱫᱷᱚᱱ ᱵᱷᱟᱜᱮᱜᱼᱟ᱾ 1 ᱠᱮᱡᱤ ᱤᱛᱟᱹ ᱨᱮ 2 ᱠᱷᱚᱱ 2.5 ᱜᱨᱟᱢ ᱠᱮᱯᱴᱟᱱ ᱞᱟᱜᱟᱜᱼᱟ ᱟᱨ ᱟᱪᱷᱲᱟ ᱛᱚᱞᱟ ᱨᱮᱠᱷᱟᱱ ᱴᱨᱟᱭᱥᱟᱭᱠᱞᱳᱡᱚᱞ ᱛᱮ ᱥᱳᱫᱷᱚᱱ ᱵᱷᱟᱜᱤᱭᱟ᱾ 1 ᱠᱮᱡᱤ ᱤᱛᱟᱹ ᱨᱮ 1.5 ᱜᱨᱟᱢ ᱴᱨᱟᱭᱥᱟᱭᱠᱞᱳᱡᱚᱞ 1.5 ᱞᱤᱴᱟᱨ ᱫᱟᱜ ᱨᱮ ᱜᱷᱮᱣᱞᱟ ᱠᱟᱛᱮᱫ ᱚᱱᱟ ᱫᱟᱜ ᱨᱮ ᱤᱛᱟᱹ ᱪᱟᱰᱚᱭ ᱦᱩᱭᱩᱜᱼᱟ᱾ ᱚᱱᱟ ᱤᱛᱟᱹ ᱚᱣᱟᱨ ᱠᱟᱛᱮᱫ ᱟᱝᱠᱩᱨ ᱞᱟᱹᱜᱤᱫ ᱵᱚᱥᱛᱟ ᱨᱮ ᱵᱷᱚᱨᱟᱣ ᱠᱟᱛᱮᱫ ᱡᱟᱸᱠ ᱮᱢ ᱦᱩᱭᱩᱜᱼᱟ᱾ ᱵᱚᱥᱛᱟ ᱡᱟᱛᱮ ᱟᱞᱚ ᱨᱚᱦᱚᱲᱚᱜ, ᱚᱱᱟᱛᱮ ᱞᱟᱹᱠᱛᱤ ᱢᱟᱪᱷᱟ ᱫᱟᱜ ᱛᱤᱨᱯᱤ ᱤᱫᱤᱭᱟᱜ ᱦᱩᱭᱩᱜᱼᱟ᱾ 36 ᱠᱷᱚᱱ 48 ᱜᱷᱚᱱᱴᱟ ᱵᱷᱤᱛᱨᱤ ᱛᱮ ᱤᱛᱟᱹ ᱟᱝᱠᱩᱨᱚᱜᱼᱟ᱾ ᱚᱱᱟ ᱟᱝᱠᱩᱨ ᱤᱛᱟᱹ ᱦᱩᱲᱩ ᱠᱷᱮᱛ ᱨᱮ ᱥᱚᱢᱟᱱ ᱛᱮ ᱪᱷᱩᱲᱭᱟᱹᱣ ᱠᱟᱛᱮᱫ ᱟᱪᱷᱲᱟᱭ ᱦᱩᱭᱩᱜᱼᱟ᱾ 1 ᱵᱤᱜᱷᱟᱹ ᱠᱷᱮᱛ ᱞᱟᱹᱜᱤᱫ 6 ᱠᱷᱚᱱ 8 ᱠᱮᱡᱤ ᱤᱛᱟᱹ ᱦᱩᱲᱩ ᱞᱟᱜᱟᱜᱼᱟ᱾ ᱫᱟᱜ ᱛᱟᱦᱮᱱᱟ ᱚᱱᱠᱟᱱ ᱥᱟᱱᱟᱢ ᱦᱟᱥᱟ ᱨᱮᱜᱮ ᱦᱩᱲᱩ ᱫᱚ ᱦᱩᱭᱩᱜᱼᱟ᱾ ᱛᱚᱵᱮ ᱯᱩᱞᱤ ᱢᱮᱥᱟ ᱫᱳᱸᱣᱟᱥ ᱟᱨ ᱪᱤᱴᱞᱟᱹ ᱦᱟᱥᱟ ᱠᱚᱨᱮ ᱫᱚ ᱟᱨᱦᱚᱸ ᱵᱟᱹᱲᱛᱤ ᱦᱩᱭᱩᱜᱼᱟ᱾ ᱚᱢᱞᱚ, ᱠᱷᱤᱨᱤᱝ ᱥᱮ ᱠᱷᱟᱨᱤᱭᱚ ᱟᱨ ᱨᱩᱢᱵᱽᱲᱩ ᱦᱟᱥᱟ ᱠᱚᱨᱮ ᱫᱚ ᱦᱩᱲᱩ ᱵᱟᱝ ᱦᱩᱭᱩᱜ ᱞᱟᱹᱜᱤᱫᱚᱜᱼᱟ᱾ ᱠᱷᱮᱛ ᱵᱟᱹᱫᱽ ᱨᱮᱱᱟᱜ ᱫᱷᱟᱸᱪ ᱞᱮᱠᱟᱛᱮ ᱦᱩᱲᱩ ᱨᱮᱱᱟᱜ ᱤᱛᱟᱹ ᱠᱚᱦᱚᱸ ᱧᱟᱢᱚᱜᱼᱟ᱾ ᱡᱟᱦᱟᱸ ᱠᱚ ᱡᱟᱹᱛ ᱫᱚ 70 ᱠᱷᱚᱱ 90 ᱫᱤᱱ ᱛᱮ ᱵᱤᱞᱤᱜᱼᱟ, ᱚᱱᱟ ᱠᱚᱫᱚ ᱵᱟᱹᱫᱽ ᱠᱷᱮᱛ ᱨᱮ ᱦᱤᱨᱟ, ᱠᱷᱚᱱᱤᱠᱟ, ᱯᱟᱨᱤᱡᱟᱛ ᱮᱢᱟᱱ ᱠᱚ᱾ ᱡᱟᱦᱟᱸ ᱠᱚᱫᱚ 100 ᱠᱷᱚᱱ 120 ᱫᱤᱱ ᱞᱟᱜᱟᱜᱼᱟ, ᱚᱱᱟ ᱠᱚᱫᱚ ᱥᱚᱠᱲᱟ ᱠᱷᱮᱛ ᱠᱚᱨᱮ ᱟᱭᱟᱨ 36, ᱟᱭᱟᱨ 64, ᱚᱱᱱᱚᱫᱟ, ᱞᱚᱞᱟᱴ ᱮᱢᱟᱱ ᱡᱟᱹᱛ ᱠᱚ᱾ ᱵᱟᱹᱭᱦᱟᱹᱲ ᱠᱷᱮᱛ ᱫᱚ ᱵᱟᱨ ᱞᱮᱠᱟᱛᱮ ᱦᱟᱹᱴᱤᱧ ᱠᱟᱛᱮ ᱨᱚᱦᱚᱭ ᱞᱮᱠᱷᱟᱱ ᱵᱷᱟᱜᱤᱜᱼᱟ᱾ ᱡᱟᱦᱟᱸ ᱠᱚᱫᱚ ᱞᱚᱜᱚᱱ ᱨᱚᱦᱚᱲᱚᱜᱼᱟ, ᱚᱱᱟ ᱠᱚᱨᱮ ᱫᱚ 130 ᱠᱷᱚᱱ 135 ᱫᱤᱱ ᱨᱮᱭᱟᱜ ᱦᱩᱲᱩ, ᱞᱟᱞ ᱥᱚᱨᱱᱚ, ᱨᱚᱧᱡᱤᱛ, ᱯᱨᱚᱛᱤᱠᱠᱷᱟ ᱮᱢᱟᱱ ᱠᱚ᱾ ᱟᱨ ᱡᱚᱞᱟ ᱧᱚᱜ ᱵᱟᱹᱭᱦᱟᱹᱲ, ᱡᱟᱦᱟᱸ ᱠᱚᱫᱚ ᱵᱟᱝ ᱨᱚᱦᱚᱲ ᱦᱚᱫᱚᱜᱼᱟ, ᱚᱱᱟ ᱠᱚᱨᱮ ᱫᱚ 145 ᱫᱤᱱ ᱠᱷᱚᱱ ᱦᱚᱸ ᱵᱟᱹᱲᱛᱤ ᱚᱠᱛᱚ ᱞᱟᱜᱟᱜᱼᱟ ᱚᱱᱠᱟᱱ ᱡᱟᱹᱛ ᱨᱮᱱᱟᱜ ᱦᱩᱲᱩ, ᱡᱮᱢᱚᱱ CR 1017, 1018, ᱥᱚᱵᱤᱛᱟ ᱮᱢᱟᱱ ᱠᱚ᱾ 1 ᱵᱤᱜᱷᱟᱹ ᱠᱷᱮᱛ ᱨᱚᱦᱚᱭ ᱞᱟᱹᱜᱤᱫ 2 ᱠᱟᱴᱷᱟ ᱨᱮ ᱛᱚᱞᱟᱭ ᱦᱩᱭᱩᱜᱼᱟ᱾ ᱠᱟᱴᱷᱟ ᱫᱚ ᱡᱟᱦᱟᱸ ᱛᱤᱱᱟᱹᱜ ᱦᱟᱥᱟ ᱨᱮ ᱨᱚᱦᱚᱭᱟ, ᱚᱱᱟ ᱨᱮᱭᱟᱜ 10 ᱵᱷᱟᱜᱽ ᱨᱮᱱᱟᱜ ᱢᱤᱫ ᱵᱷᱟᱜᱽ ᱡᱟᱭᱜᱟ ᱨᱮ ᱛᱚᱞᱟᱭ ᱦᱩᱭᱩᱜᱼᱟ᱾ ᱛᱚᱞᱟ ᱜᱟᱹᱰᱤ ᱫᱚ ᱵᱷᱟᱹᱞᱤ ᱴᱷᱤᱠ ᱥᱟᱨ ᱠᱷᱚᱛ ᱮᱢ ᱠᱟᱛᱮ ᱢᱟᱛᱟᱣ ᱦᱩᱭᱩᱜᱼᱟ᱾ 2 ᱠᱟᱴᱷᱟ ᱛᱚᱞᱟᱭ ᱡᱟᱭᱜᱟ ᱨᱮ ᱨᱚᱦᱚᱲ ᱨᱮ ᱛᱚᱞᱟᱭ ᱠᱷᱟᱱ ᱜᱩᱨᱤᱡ 100 ᱠᱮᱡᱤ, ᱤᱭᱩᱨᱤᱭᱟ 1.5 ᱠᱮᱡᱤ, ᱯᱷᱚᱥᱯᱷᱮᱴ 2 ᱠᱮᱡᱤ ᱟᱨ ᱯᱚᱴᱟᱥ ᱠᱷᱟᱱ ᱛᱟᱞᱟ ᱠᱮᱡᱤ᱾ ᱟᱪᱷᱲᱟ ᱛᱚᱞᱟ ᱨᱮᱦᱚᱸ ᱤᱱᱟᱹ ᱠᱚᱜᱮ ᱞᱟᱜᱟᱜᱼᱟ, ᱛᱚᱵᱮ ᱤᱭᱩᱨᱤᱭᱟ ᱠᱚᱢ ᱞᱟᱜᱟᱜᱼᱟ, ᱚᱱᱟ ᱫᱚ 750 ᱜᱨᱟᱢ ᱮᱢᱟᱜ ᱠᱷᱟᱱ ᱜᱮ ᱦᱩᱭᱩᱜᱼᱟ᱾ ᱛᱟᱭᱚᱢ ᱛᱮ ᱪᱟᱯᱟᱱ ᱮᱢᱟᱜ ᱞᱟᱹᱠᱛᱤ ᱞᱮᱱᱠᱷᱟᱱ ᱥᱟᱨᱮᱡ ᱤᱭᱩᱨᱤᱭᱟ 750 ᱜᱨᱟᱢ ᱫᱚ ᱟᱪᱷᱲᱟ ᱦᱤᱞᱳᱜ ᱠᱷᱚᱱ 15 ᱫᱤᱱ ᱛᱟᱭᱚᱢ ᱟᱪᱷᱲᱟ ᱠᱷᱮᱛ ᱨᱮ ᱪᱷᱩᱲᱭᱟᱹᱣᱟᱜ ᱦᱩᱭᱩᱜᱼᱟ᱾ ᱞᱟᱹᱭᱮᱱ ᱥᱟᱨ ᱠᱷᱚᱛ ᱠᱚ ᱛᱚᱞᱟ ᱜᱟᱹᱰᱤ ᱨᱮ ᱪᱷᱩᱲᱭᱟᱹᱣ ᱠᱟᱛᱮ ᱦᱟᱥᱟ ᱥᱟᱶᱛᱮ ᱵᱷᱟᱹᱜᱤ ᱴᱷᱤᱠ ᱥᱤ ᱢᱮᱥᱟ ᱠᱟᱛᱮ ᱦᱟᱥᱟ ᱟᱬᱜᱚᱢ ᱥᱚᱢᱟᱱ ᱦᱩᱭᱩᱜᱼᱟ᱾ ᱚᱱᱟ ᱥᱚᱢᱟᱱ ᱦᱟᱥᱟ 1.5 ᱢᱤᱴᱟᱨ ᱚᱥᱟᱨ ᱟᱨ ᱞᱟᱹᱠᱛᱤ ᱢᱟᱪᱷᱟ ᱡᱮᱞᱮᱧ ᱫᱚᱦᱚ ᱠᱟᱛᱮ ᱯᱟᱹᱲᱭᱟᱹ ᱠᱚ ᱵᱮᱱᱟᱣ ᱦᱩᱭᱩᱜᱼᱟ᱾ ᱵᱟᱨᱭᱟ ᱯᱟᱹᱲᱭᱟᱹ ᱠᱤᱱ ᱛᱟᱞᱟᱨᱮ 1 ᱯᱷᱩᱴ ᱚᱥᱟᱨ ᱫᱟᱜ ᱱᱟᱞᱟ ᱵᱮᱱᱟᱣ ᱞᱟᱹᱜᱤᱫ ᱯᱷᱟᱸᱠ ᱫᱚᱦᱚᱣᱟᱜ ᱦᱩᱭᱩᱜᱼᱟ᱾ ᱤᱛᱟᱹ ᱫᱚ ᱟᱪᱷᱲᱟ ᱞᱮᱠᱷᱟᱱ 2-3 ᱜᱷᱚᱱᱴᱟ ᱛᱟᱭᱚᱢ ᱚᱱᱟᱨᱮ ᱫᱟᱜ ᱯᱮᱨᱮᱡᱟᱜ ᱦᱩᱭᱩᱜᱼᱟ᱾ ᱚᱱᱟ ᱫᱟᱜ ᱫᱚ 24 ᱜᱷᱚᱱᱴᱟ ᱛᱟᱭᱚᱢ ᱯᱷᱩᱴ ᱚᱰᱚᱠ ᱠᱟᱜ ᱦᱩᱭᱩᱜᱼᱟ᱾ ᱛᱟᱭᱚᱢ ᱛᱮᱫᱚ ᱡᱮᱢᱚᱱ ᱟᱨ ᱵᱟᱹᱭᱦᱟᱹᱲ ᱠᱷᱮᱛ ᱠᱚᱨᱮ ᱠᱷᱟᱱ ᱜᱩᱪᱷᱤ ᱠᱷᱚᱱ ᱜᱩᱪᱷᱤ 9 ᱤᱧᱪᱤ ᱟᱨ ᱥᱟᱹᱨ ᱠᱷᱚᱱ ᱥᱟᱹᱨ ᱦᱚᱸ 9 ᱤᱧᱪᱤ ᱫᱚᱦᱚ ᱠᱟᱛᱮ ᱨᱚᱦᱚᱭ ᱦᱩᱭᱩᱜᱼᱟ᱾ ᱱᱟᱦᱟᱜ ᱫᱚ ᱟᱨᱦᱚᱸ ᱢᱤᱫ ᱱᱟᱣᱟ ᱪᱟᱥ ᱯᱚᱫᱽᱫᱷᱚᱛᱤ ᱠᱚ ᱚᱰᱚᱠ ᱟᱠᱟᱫᱟ᱾ ᱚᱱᱟ ᱫᱚᱠᱚ ᱢᱮᱛᱟᱜ ᱠᱟᱱᱟ SRI ᱯᱚᱫᱽᱫᱷᱚᱛᱤ ᱥᱮ ᱥᱨᱤ ᱯᱚᱫᱽᱫᱷᱚᱛᱤ᱾ ᱱᱚᱣᱟ ᱯᱚᱫᱽᱫᱷᱚᱛᱤ ᱛᱮ ᱪᱟᱥ ᱨᱮᱫᱚ ᱢᱤᱫᱴᱮᱱ ᱠᱟᱛᱮ ᱠᱟᱹᱴᱷᱤ ᱥᱮ ᱪᱟᱨᱟ ᱠᱚ ᱨᱚᱦᱚᱭᱟ᱾ ᱯᱷᱚᱞᱚᱱ ᱫᱚ ᱟᱹᱰᱤ ᱵᱟᱹᱲᱛᱤ ᱧᱟᱢᱚᱜ ᱠᱟᱱᱟ᱾ ᱡᱷᱟᱲ ᱦᱚᱸ ᱟᱹᱰᱤ ᱡᱟᱹᱥᱛᱤ, ᱜᱮᱞᱮ ᱠᱚᱦᱚᱸ ᱚᱱᱠᱟ ᱜᱮ᱾ ᱚᱱᱟ ᱧᱮᱞᱛᱮ ᱟᱹᱰᱤ ᱟᱭᱢᱟ ᱪᱟᱹᱥᱤ ᱜᱮ ᱱᱮᱛᱟᱨ ᱫᱚ ᱚᱱᱟ ᱯᱚᱫᱽᱫᱷᱚᱛᱤ ᱛᱮ ᱪᱟᱥ ᱞᱟᱹᱜᱤᱫ ᱠᱚ ᱡᱷᱩᱠᱟᱹᱣ ᱜᱚᱫ ᱟᱠᱟᱱᱟ᱾ ᱚᱱᱟ ᱪᱟᱥ ᱯᱚᱫᱽᱫᱷᱚᱛᱤ ᱦᱚᱸ ᱥᱟᱱᱟᱢ ᱠᱚᱜᱮ ᱵᱟᱰᱟᱭ ᱞᱮᱠ ᱠᱟᱱᱟ᱾ ᱥᱟᱫᱷᱟᱨᱚᱱ ᱵᱷᱟᱵᱽᱛᱮ ᱪᱟᱥ ᱞᱮᱠᱷᱟᱱ 1 ᱵᱤᱜᱷᱟᱹ ᱦᱟᱥᱟ ᱨᱮ 6 ᱠᱷᱚᱱ 7 ᱜᱟᱹᱰᱤ ᱜᱩᱨᱤᱡ ᱞᱟᱜᱟᱜᱼᱟ᱾ ᱚᱱᱟ ᱜᱩᱨᱤᱡ ᱫᱚ ᱦᱟᱥᱟ ᱥᱟᱶᱛᱮ ᱵᱷᱟᱹᱜᱤ ᱴᱷᱤᱠ ᱥᱤ ᱢᱮᱥᱟ ᱠᱟᱛᱮ 5-6 ᱢᱟᱦᱟ ᱠᱷᱮᱛ ᱡᱟᱵᱚᱴ ᱫᱚᱦᱚ ᱠᱟᱜ ᱦᱩᱭᱩᱜᱼᱟ᱾ ᱞᱚᱥᱚᱫ ᱨᱚᱦᱚᱭ ᱦᱤᱞᱳᱜ ᱫᱚ ᱢᱩᱪᱟᱹᱫ ᱥᱤ ᱢᱟᱲᱟᱝ ᱨᱟᱥᱟᱭᱱᱤᱠ ᱥᱟᱨ ᱪᱷᱩᱲᱭᱟᱹᱣ ᱠᱟᱛᱮ ᱦᱟᱥᱟ ᱥᱟᱶᱛᱮ ᱥᱤ ᱢᱮᱥᱟᱭ ᱦᱩᱭᱩᱜᱼᱟ᱾ ᱛᱚᱵᱮ ᱨᱟᱥᱟᱭᱱᱤᱠ ᱥᱟᱨ ᱫᱚ ᱦᱟᱥᱟ ᱯᱚᱨᱤᱠᱠᱷᱟ ᱠᱟᱛᱮ ᱮᱢᱚᱜ ᱜᱮ ᱵᱷᱟᱹᱜᱤᱭᱟ᱾ ᱦᱟᱥᱟ ᱯᱚᱨᱤᱠᱠᱷᱟ ᱵᱟᱝ ᱛᱟᱦᱮᱱ ᱠᱷᱟᱱ ᱵᱤᱜᱷᱟᱹ ᱨᱮ ᱜᱷᱩᱴᱩ ᱠᱷᱮᱛ ᱦᱟᱥᱟ ᱠᱚᱨᱮ ᱠᱷᱟᱱ ᱱᱟᱭᱴᱨᱳᱡᱮᱱ 6 ᱠᱮᱡᱤ, ᱯᱷᱚᱥᱯᱷᱮᱴ 3 ᱠᱮᱡᱤ, ᱯᱚᱴᱟᱥ 3 ᱠᱮᱡᱤ ᱟᱨ ᱵᱟᱹᱭᱦᱟᱹᱲ ᱦᱟᱥᱟ ᱨᱮ ᱠᱷᱟᱱ ᱱᱟᱭᱴᱨᱳᱡᱮᱱ 8 ᱠᱮᱡᱤ, ᱯᱷᱚᱥᱯᱷᱮᱴ 4 ᱠᱮᱡᱤ, ᱯᱚᱴᱟᱥ 4 ᱠᱮᱡᱤ ᱦᱤᱥᱟᱹᱵ ᱛᱮ ᱪᱷᱩᱲᱭᱟᱹᱣ ᱠᱟᱛᱮ ᱦᱟᱥᱟ ᱥᱟᱶᱛᱮ ᱵᱷᱟᱜᱮ ᱴᱷᱤᱠ ᱥᱤ ᱢᱮᱥᱟᱭ ᱦᱩᱭᱩᱜᱼᱟ᱾ ᱱᱟᱭᱴᱨᱳᱡᱮᱱ ᱥᱟᱨ ᱨᱮᱱᱟᱜ ᱯᱩᱱ ᱵᱷᱟᱜᱽ ᱨᱮᱱᱟᱜ ᱢᱤᱫ ᱵᱷᱟᱜᱽ ᱞᱚᱥᱚᱫ ᱦᱤᱞᱳᱜ ᱫᱚᱠᱚ ᱮᱢᱟᱜᱼᱟ᱾ ᱛᱚᱵᱮ ᱵᱷᱟᱹᱜᱤ ᱦᱟᱥᱟ ᱥᱮ ᱩᱨᱵᱚᱨ ᱦᱟᱥᱟ ᱛᱟᱦᱮᱸ ᱞᱮᱱᱠᱷᱟᱱ ᱞᱚᱥᱚᱫ ᱦᱤᱞᱳᱜ ᱚᱱᱟ ᱢᱤᱫ ᱵᱷᱟᱜᱽ ᱵᱟᱝ ᱮᱢᱟᱜ ᱨᱮᱦᱚᱸ ᱜᱟᱱᱚᱜᱼᱟ᱾ ᱥᱟᱨᱮᱡ ᱱᱟᱭᱴᱨᱳᱡᱮᱱ ᱥᱟᱨ ᱫᱚ ᱛᱟᱭᱚᱢ ᱛᱮ ᱪᱟᱯᱟᱱ ᱞᱮᱠᱟᱛᱮ ᱵᱟᱨ ᱫᱷᱟᱣ ᱛᱮ ᱨᱚᱦᱚᱭ ᱠᱷᱮᱛ ᱨᱮ ᱠᱷᱟᱣᱟᱣ ᱦᱩᱭᱩᱜᱼᱟ᱾ ᱯᱳᱭᱞᱳ ᱵᱟᱨ ᱪᱟᱯᱟᱱ ᱫᱚ ᱵᱟᱹᱫᱽ ᱟᱨ ᱥᱚᱠᱲᱟ ᱨᱮ ᱠᱷᱟᱱ ᱨᱚᱦᱚᱭ ᱠᱟᱛᱮ 15 ᱫᱤᱱ ᱛᱟᱭᱚᱢ ᱟᱨ ᱫᱚᱥᱟᱨ ᱫᱚ 30 ᱠᱷᱚᱱ 35 ᱫᱤᱱ ᱛᱟᱭᱚᱢ᱾ ᱵᱟᱹᱭᱦᱟᱹᱲ ᱨᱮᱫᱚ ᱯᱳᱭᱞᱳ ᱪᱟᱯᱟᱱ ᱨᱚᱦᱚᱭ ᱠᱟᱛᱮ 20 ᱠᱷᱚᱱ 21 ᱫᱤᱱ ᱛᱟᱭᱚᱢ ᱟᱨ ᱫᱚᱥᱟᱨ ᱪᱟᱯᱟᱱ ᱫᱚ 40 ᱠᱷᱚᱱ 45 ᱫᱤᱱ ᱛᱟᱭᱚᱢ᱾ ᱨᱚᱦᱚᱭ ᱛᱟᱭᱚᱢ ᱠᱷᱮᱛ ᱨᱮ ᱪᱷᱮᱯᱮᱡ ᱪᱷᱮᱯᱮᱡ ᱫᱟᱜ ᱛᱟᱦᱮᱸ ᱞᱮᱱᱠᱷᱟᱱ ᱜᱮ ᱜᱟᱱᱚᱜᱼᱟ᱾ ᱛᱚᱵᱮ ᱦᱩᱲᱩ ᱤᱨ 10 ᱫᱤᱱ ᱢᱟᱲᱟᱝ ᱦᱟᱹᱵᱤᱡ ᱠᱷᱮᱛ ᱨᱮ ᱡᱟᱛᱮ 1 ᱤᱧᱪᱤ ᱫᱟᱜ ᱛᱤᱸᱜᱩ ᱛᱟᱦᱮᱱ, ᱚᱱᱟ ᱞᱚᱜᱚᱫ ᱦᱩᱭᱩᱜᱼᱟ᱾ ᱦᱩᱲᱩ ᱨᱚᱦᱚᱭ ᱛᱟᱭᱚᱢ ᱨᱚᱦᱚᱭ ᱠᱷᱮᱛ ᱫᱚ ᱵᱷᱟᱹᱜᱤ ᱴᱷᱤᱠ ᱞᱚᱜᱚᱫ ᱨᱮ ᱫᱚᱦᱚᱭ ᱦᱩᱭᱩᱜᱼᱟ, ᱡᱟᱛᱮ ᱛᱤᱡᱩ ᱠᱚ ᱟᱞᱚ ᱠᱚ ᱵᱚᱞᱚ ᱫᱟᱲᱮᱭᱟᱜ ᱢᱟ᱾ ᱦᱟᱱᱮ ᱥᱩᱵᱩᱡ ᱵᱤᱯᱞᱚᱵ ᱡᱟᱦᱟᱸ ᱚᱠᱛᱚ ᱮᱦᱚᱵ ᱞᱮᱱᱟ, ᱩᱱ ᱠᱷᱚᱱ ᱩᱪᱪᱚ ᱯᱷᱚᱞᱚᱱᱥᱤᱞ ᱡᱟᱹᱛ ᱨᱮᱱᱟᱜ ᱦᱩᱲᱩ ᱟᱨ ᱚᱱᱟ ᱨᱮᱱᱟᱜ ᱥᱩᱜᱷᱚᱲ ᱥᱮ ᱱᱤᱵᱤᱲ ᱪᱟᱥ ᱥᱟᱶᱛᱮ ᱥᱮᱨᱢᱟ ᱠᱮ ᱥᱮᱨᱢᱟ ᱢᱤᱫ ᱦᱟᱥᱟ ᱨᱮ ᱵᱟᱨ ᱯᱮ ᱫᱷᱟᱣ ᱚᱛᱷᱟ ᱦᱩᱞᱤ ᱦᱩᱲᱩ ᱪᱟᱥ ᱠᱷᱟᱹᱛᱤᱨ ᱦᱩᱲᱩ ᱨᱮᱱᱟᱜ ᱛᱤᱡᱩ ᱟᱨ ᱨᱳᱜᱽ ᱵᱤᱦᱤᱱ ᱠᱚᱫᱚ ᱟᱹᱰᱤ ᱵᱟᱹᱲᱛᱤ ᱤᱫᱤ ᱠᱟᱱᱟ᱾ ᱢᱤᱫ ᱥᱚᱢᱤᱠᱠᱷᱟ ᱠᱷᱚᱱ ᱵᱟᱰᱟᱭ ᱧᱟᱢᱚᱜᱼᱟ, 1965 ᱥᱟᱞ ᱨᱮ ᱡᱟᱦᱟᱸ ᱚᱠᱛᱚ ᱫᱚ ᱥᱚᱵᱩᱡ ᱵᱤᱯᱞᱚᱵ ᱮᱦᱚᱵᱚᱜ ᱠᱟᱱᱟ, ᱩᱱ ᱚᱠᱛᱚ ᱦᱩᱲᱩ ᱨᱮᱱ ᱵᱟᱹᱭᱨᱤ ᱛᱤᱡᱩ ᱞᱮᱠᱟ ᱛᱮᱫᱚ ᱢᱚᱴᱮ ᱯᱮᱭᱟ ᱛᱤᱡᱩ ᱠᱚ ᱛᱟᱦᱮᱸ ᱠᱟᱱᱟ᱾ ᱱᱮᱛᱟᱨ ᱫᱚ ᱩᱱᱠᱩ ᱛᱤᱡᱩ ᱠᱷᱚᱱ ᱜᱮ ᱟᱹᱰᱤ ᱠᱚ ᱵᱟᱹᱲᱛᱤ ᱠᱟᱱᱟ, 15 ᱜᱚᱴᱟᱝ ᱠᱷᱚᱱ ᱦᱚᱸᱠᱚ ᱡᱟᱹᱥᱛᱤ ᱤᱫᱤ ᱜᱚᱫ ᱟᱠᱟᱱᱟ᱾ ᱚᱱᱟᱛᱮ ᱩᱱᱠᱩ ᱛᱤᱡᱩ ᱫᱚᱢᱟᱣ ᱠᱚ ᱞᱟᱹᱜᱤᱫ ᱟᱹᱰᱤ ᱵᱟᱹᱲᱛᱤ ᱨᱟᱥᱟᱭᱱᱤᱠ ᱵᱤᱥ ᱦᱚᱸ ᱵᱮᱣᱦᱟᱨᱚᱜ ᱠᱟᱱᱟ, ᱡᱟᱦᱟᱸ ᱨᱮᱱᱟᱜ ᱚᱨᱥᱚᱝ ᱛᱮᱫᱚ ᱦᱚᱭ ᱦᱤᱸᱥᱤᱫ ᱥᱮ ᱯᱚᱨᱤᱵᱮᱥ ᱫᱩᱥᱚᱱ ᱟᱨ ᱥᱟᱝᱜᱷᱟᱛᱤᱠ ᱞᱮᱠᱟᱛᱮ ᱢᱟᱹᱱᱢᱤ ᱠᱚᱣᱟᱜ ᱦᱚᱲᱢᱚ ᱨᱮ ᱨᱳᱜᱽ ᱟᱡᱟᱨ ᱥᱤᱨᱡᱟᱹᱜ ᱠᱟᱱᱟ᱾ ᱚᱱᱟ ᱠᱚ ᱧᱮᱞ ᱠᱟᱛᱮ ᱱᱟᱦᱟᱜ ᱵᱤᱫᱟᱹᱞ ᱠᱨᱤᱥᱤ ᱵᱤᱜᱽᱜᱟᱱᱤ ᱠᱚᱫᱚ ᱵᱤᱱᱟᱹ ᱵᱤᱥ ᱛᱮ ᱨᱳᱜᱽ ᱟᱨ ᱛᱤᱡᱩ ᱫᱚᱢᱟᱣ ᱫᱚᱦᱚ ᱠᱟᱛᱮ ᱯᱷᱚᱥᱚᱞ ᱵᱟᱧᱪᱟᱣ ᱫᱚᱦᱚᱭ ᱞᱟᱹᱜᱤᱫ ᱢᱤᱫ ᱱᱟᱣᱟ ᱯᱟᱱᱛᱷᱟ ᱠᱚ ᱚᱰᱚᱠ ᱟᱠᱟᱫᱟ᱾ ᱚᱱᱟ ᱫᱚᱠᱚ ᱢᱮᱛᱟᱜ ᱠᱟᱱᱟ ᱥᱩᱥᱚᱝᱦᱚᱛᱚ ᱩᱯᱟᱹᱭ ᱛᱮ ᱨᱳᱜᱽ ᱟᱨ ᱛᱤᱡᱩ ᱫᱚᱢᱟᱣ ᱯᱟᱱᱛᱷᱟ ᱥᱮ ᱤᱱᱴᱤᱜᱨᱮᱴᱮᱰ ᱯᱮᱥᱴ ᱢᱮᱱᱮᱡᱽᱢᱮᱱᱴ᱾ ᱱᱚᱣᱟ ᱯᱟᱱᱛᱷᱟ ᱞᱮᱠᱟᱛᱮ ᱠᱟᱹᱢᱤ ᱞᱮᱠᱷᱟᱱ ᱦᱩᱲᱩ ᱠᱷᱮᱛ ᱨᱮ ᱨᱟᱥᱟᱭᱱᱤᱠ ᱵᱤᱥ ᱵᱟᱝ ᱦᱚᱸ ᱞᱟᱜᱟᱣ ᱫᱟᱲᱮᱭᱟᱜᱼᱟ, ᱞᱟᱜᱟᱜ ᱨᱮᱦᱚᱸ ᱟᱹᱰᱤ ᱠᱚᱢ, ᱡᱟᱦᱟᱸ ᱠᱷᱟᱹᱛᱤᱨ ᱯᱚᱨᱤᱵᱮᱥ ᱫᱩᱥᱚᱱ ᱨᱚᱫᱚᱜᱼᱟ ᱟᱨ ᱪᱟᱹᱥᱤ ᱠᱚᱣᱟᱜ ᱠᱟᱹᱢᱤ ᱨᱮᱠᱚ ᱞᱟᱜᱟᱜ ᱦᱟᱹᱠᱩ, ᱠᱟᱴᱠᱚᱢ, ᱨᱚᱴᱮ, ᱜᱚᱸᱜᱷᱟ, ᱞᱮᱸᱰᱮᱫ ᱮᱢᱟᱱ ᱠᱚᱦᱚᱸ ᱠᱚ ᱵᱟᱧᱪᱟᱜᱼᱟ᱾ ᱥᱩᱥᱚᱝᱦᱚᱛᱚ ᱩᱯᱟᱹᱭ ᱛᱮ ᱛᱤᱡᱩ ᱫᱚᱢᱟᱣ ᱠᱚ ᱠᱟᱹᱢᱤ ᱠᱚᱫᱚ ᱱᱚᱝᱠᱟᱱᱟᱜ ᱡᱮ ᱥᱚᱦᱚᱱᱥᱤᱞ ᱥᱮ ᱥᱟᱦᱟᱣ ᱫᱟᱲᱮ ᱢᱮᱱᱟᱜ ᱚᱱᱠᱟᱱ ᱡᱟᱹᱛ ᱨᱮᱱᱟᱜ ᱦᱩᱲᱩ ᱪᱟᱥ, ᱡᱟᱦᱟᱸ ᱠᱚ ᱦᱩᱲᱩ ᱡᱟᱹᱛ ᱫᱚ 10 ᱵᱚᱪᱷᱚᱨ ᱠᱷᱚᱱ ᱦᱚᱸ ᱵᱟᱹᱲᱛᱤ ᱢᱟᱨᱮ ᱠᱟᱱᱟ, ᱚᱱᱠᱟᱱᱟᱜ ᱡᱟᱹᱛ ᱵᱟᱹᱛᱤᱞ ᱜᱤᱰᱤ ᱠᱟᱜ᱾ 3 ᱱᱚᱢᱵᱚᱨ, ᱪᱟᱥ ᱨᱮᱱᱟᱜ ᱱᱟᱯᱟᱭ ᱦᱮᱯᱟᱡᱚᱛ, ᱡᱮᱢᱚᱱ ᱤᱛᱟᱹ ᱥᱳᱫᱷᱚᱱ, ᱚᱠᱛᱚ ᱢᱟᱪᱷᱟ ᱨᱮᱱᱟᱜ ᱪᱟᱨᱟ ᱨᱚᱦᱚᱭ, ᱥᱮᱛᱟᱜ ᱥᱤᱸᱜᱟᱹᱲ ᱠᱷᱮᱛ ᱦᱤᱨᱤᱭᱟᱜ, ᱢᱟᱸᱫᱮ ᱜᱩᱨᱤᱡ ᱵᱮᱣᱦᱟᱨ, ᱯᱟᱞᱤ ᱪᱟᱥ ᱥᱮ ᱥᱚᱥᱭᱚ ᱯᱚᱨᱡᱟᱭ, ᱯᱷᱚᱥᱚᱞ ᱨᱟᱠᱟᱵ ᱥᱟᱶᱛᱮ ᱦᱟᱥᱟ ᱥᱤ ᱟᱹᱨᱩᱣᱟᱜ, ᱠᱷᱮᱛ ᱟᱲᱮ ᱠᱚᱨᱮ ᱧᱩᱦᱩᱢ ᱚᱠᱛᱚ ᱥᱮᱸᱜᱮᱞ ᱰᱟᱹᱦᱤ ᱠᱟᱛᱮ ᱛᱤᱡᱩ ᱨᱟᱯᱟᱜ ᱜᱚᱡ, ᱦᱩᱲᱩ ᱥᱟᱠᱟᱢ ᱨᱮ ᱧᱮᱞᱚᱜ ᱛᱤᱡᱩ ᱟᱨ ᱛᱤᱡᱩ ᱵᱤᱞᱤ ᱠᱚ ᱨᱟᱪᱟᱜ ᱪᱷᱟᱰᱟᱣ ᱠᱟᱜ, ᱱᱚᱝᱠᱟ ᱟᱨᱦᱚᱸ ᱟᱭᱢᱟ ᱠᱟᱹᱢᱤ᱾ ᱨᱟᱥᱟᱭᱚᱱᱤᱠ ᱵᱤᱥ ᱢᱟᱛᱚ ᱢᱩᱪᱟᱹᱫ ᱨᱮ ᱢᱮᱱᱟᱜ ᱜᱮ, ᱛᱚᱵᱮ ᱚᱱᱟ ᱨᱮᱱᱟᱜ ᱥᱚᱴᱷᱤᱠ ᱢᱟᱛᱨᱟ ᱟᱨ ᱵᱮᱣᱦᱟᱨ ᱨᱮᱱᱟᱜ ᱚᱠᱛᱚ ᱠᱚᱦᱚᱸ ᱵᱷᱟᱜᱮ ᱴᱷᱤᱠ ᱵᱟᱰᱟᱭ ᱛᱟᱦᱮᱱ ᱞᱮᱠ ᱠᱟᱱᱟ᱾ ᱠᱷᱮᱛ ᱨᱮᱱᱟᱜ ᱦᱩᱲᱩ ᱜᱮᱞᱮ 85 ᱠᱷᱚᱱ 90 ᱵᱷᱟᱜᱽ ᱵᱤᱞᱤ ᱞᱮᱱᱠᱷᱟᱱ ᱜᱮ ᱦᱩᱲᱩ ᱫᱚ ᱤᱨ ᱨᱟᱠᱟᱵ ᱦᱩᱭᱩᱜᱼᱟ᱾ ᱱᱚᱣᱟ ᱠᱚ ᱠᱟᱹᱢᱤ ᱫᱤᱥᱟᱹ ᱫᱚᱦᱚ ᱠᱟᱛᱮ ᱚᱠᱛᱚ ᱢᱟᱪᱷᱟ ᱠᱟᱹᱢᱤ ᱤᱫᱤ ᱞᱮᱠᱷᱟᱱ ᱤᱱᱟᱹ ᱠᱚ ᱚᱛ ᱦᱟᱥᱟ ᱨᱮᱜᱮ ᱟᱹᱰᱤ ᱵᱟᱹᱲᱛᱤ ᱦᱩᱲᱩ ᱟᱨᱡᱟᱜᱼᱟ᱾ ᱦᱳᱲᱳ ᱜᱟᱹᱪᱷᱤ ᱡᱚᱛᱚᱱ ᱡᱚᱜᱟᱣ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱨᱟᱢᱫᱟᱥ ᱢᱟᱱᱰᱤ᱾ ᱛᱮᱦᱮᱧᱟᱜ ᱟᱠᱷᱲᱟ ᱢᱩᱪᱟᱹᱫ ᱨᱮ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱵᱮᱡ ᱥᱮᱵᱮᱡ ᱫᱟᱜ ᱨᱮ ᱜᱚᱭᱟᱢᱟ ᱜᱚᱝᱜᱟ ᱨᱮ ᱦᱤᱞᱤᱧ ᱫᱟᱫᱟᱧ ᱠᱤᱱ ᱟᱹᱛᱩ ᱠᱟᱱ ᱫᱚ, ᱦᱤᱞᱤᱧ ᱫᱟᱫᱟᱧ ᱠᱤᱱ ᱟᱹᱛᱩ ᱠᱟᱱ ᱫᱚ᱾ ᱦᱤᱞᱤᱧᱟᱜ ᱰᱩᱨᱩᱭᱟᱹ ᱫᱟᱫᱟᱧᱟᱜ ᱛᱤᱨᱭᱳ ᱛᱟᱞᱟ ᱡᱩᱞᱟ ᱨᱮ ᱩᱯᱮᱞᱮᱱ ᱫᱚ, ᱛᱟᱞᱟ ᱡᱩᱞᱟ ᱨᱮ ᱩᱯᱮᱞᱮᱱ ᱫᱚ᱾ ᱫᱮᱥᱮ ᱢᱟᱢᱟ ᱜᱚ ᱥᱩᱛᱟᱹᱢ ᱡᱷᱟᱹᱞᱤ ᱪᱟᱯᱟᱫ ᱢᱮ, ᱰᱩᱨᱩᱭᱟᱹ ᱛᱤᱨᱭᱳ ᱫᱮ ᱪᱷᱟᱹᱱᱤ ᱢᱮ, ᱰᱩᱨᱩᱭᱟᱹ ᱛᱤᱨᱭᱳ ᱫᱮ ᱪᱷᱟᱹᱱᱤ ᱢᱮ᱾ ᱥᱮᱵᱮᱡ ᱥᱮᱵᱮᱡ ᱫᱟᱜ ᱨᱮ ᱜᱚᱭᱟᱢᱟ ᱜᱚᱝᱜᱟ ᱨᱮ ᱦᱤᱞᱤᱧ ᱫᱟᱫᱟᱧ ᱠᱤᱱ ᱟᱹᱛᱩ ᱠᱟᱱ ᱫᱚ, ᱦᱤᱞᱤᱧ ᱫᱟᱫᱟᱧ ᱠᱤᱱ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾